ᱤᱱᱴᱟᱨᱵᱷᱤᱭᱩ ᱦᱮᱡ ᱠᱟᱛᱮ ᱦᱚᱸ ᱵᱷᱟᱡᱟᱨ ᱵᱷᱚᱡᱚᱨ ᱯᱮ ᱜᱟᱯᱟᱞ ᱢᱟᱨᱟᱣ ᱠᱟᱱᱟ ᱵᱟ? ᱚᱠᱟ ᱵᱷᱟᱹᱴᱤ ᱠᱷᱚᱱ ᱯᱮ ᱥᱚᱞᱚᱝ ᱛᱟᱨᱟ ᱟᱠᱟᱱᱟ ᱪᱮᱛᱟᱭᱟ? ᱥᱟᱲᱟ ᱥᱮᱠ ᱥᱮᱠ ᱠᱚ ᱪᱷᱩᱴᱟᱹᱣ ᱟᱠᱟᱱᱟ᱾ ᱢᱤᱫ ᱞᱟᱭᱤᱱ ᱞᱟᱭᱤᱱ ᱛᱮ ᱛᱤᱸᱜᱩᱱ ᱯᱮ, ᱥᱚᱡᱷᱮ ᱢᱤᱫ ᱞᱟᱭᱤᱱ ᱞᱟᱭᱤᱱ ᱛᱮ ᱛᱤᱸᱜᱩᱱ ᱯᱮ᱾ ᱟᱪᱪᱷᱟ, ᱠᱷᱚᱵᱚᱨ ᱠᱟᱜᱚᱡᱽ ᱨᱮ ᱪᱮᱫ ᱞᱮᱠᱟ ᱩᱪᱷᱟᱹᱱ ᱞᱮᱱᱟ? ᱠᱷᱚᱵᱚᱨ ᱠᱟᱜᱚᱡᱽ ᱨᱮ ᱪᱮᱫ ᱞᱮᱠᱟ ᱩᱪᱷᱟᱹᱱ ᱞᱮᱱᱟ? ᱠᱟᱹᱢᱤᱭᱟᱹ ᱠᱚ ᱫᱚᱨᱠᱟᱨ, ᱠᱟᱹᱢᱤᱭᱟᱹ ᱠᱚᱣᱟᱜ ᱴᱷᱟᱶ ᱛᱤᱱᱟᱹᱜᱼᱟ? ᱠᱟᱹᱢᱤᱭᱟᱹ ᱠᱚᱣᱟᱜ ᱴᱷᱟᱶ ᱛᱤᱱᱟᱹᱜᱼᱟ? ᱢᱟᱛᱨᱚ ᱵᱟᱨᱭᱟ᱾ ᱚᱞᱚᱜ ᱯᱟᱲᱦᱟᱜ ᱚᱨᱡᱚ ᱫᱚ ᱚᱞ ᱚᱞ ᱛᱮ ᱚᱞ ᱠᱷᱚᱵᱟ ᱠᱟᱛᱮ, ᱰᱷᱟᱠᱟ ᱰᱷᱩᱠᱩ ᱠᱟᱛᱮ, ᱯᱩᱱ ᱠᱮᱞᱟᱥ ᱥᱮᱴᱮᱨ ᱠᱟᱛᱮ, ᱦᱟᱡᱟᱨ ᱫᱷᱟᱣ ᱯᱷᱮᱞ ᱠᱟᱛᱮ ᱥᱮᱠ ᱥᱮᱠ ᱠᱚᱜ ᱨᱮᱦᱚᱸ ᱜᱟᱱᱚᱜ ᱜᱮᱭᱟ᱾ ᱟᱨ ᱟᱹᱲᱛᱤ ᱵᱟᱹᱲᱛᱤ ᱠᱟᱹᱨᱫᱷᱟᱹᱱᱤ, ᱡᱟᱦᱟᱸᱭ ᱠᱚ ᱠᱩᱢᱵᱽᱲᱩ, ᱰᱟᱠᱟᱛ, ᱠᱚᱞᱵᱷᱤᱞᱤᱭᱟᱹ, ᱯᱷᱚᱞᱯᱷᱩᱞᱤᱭᱟᱹ, ᱵᱟᱹᱢᱵᱟᱹᱞᱤᱭᱟᱹ ᱜᱟᱫᱮᱞ ᱨᱮ ᱠᱚᱢ ᱥᱮ ᱠᱚᱢ 8 ᱥᱮᱨᱢᱟᱭ ᱠᱷᱟᱴᱟᱣ ᱠᱚᱜ ᱢᱟ᱾ ᱟᱨ ᱡᱟᱦᱟᱸᱭ ᱠᱚ ᱠᱩᱲᱤ ᱠᱩᱢᱵᱽᱲᱩ, ᱨᱮᱯ ᱠᱮᱥ ᱟᱨ ᱵᱟᱝ ᱦᱟᱹᱨᱩᱠᱷᱤᱭᱟᱹ, ᱩᱱᱠᱩ ᱠᱚᱜᱮ ᱞᱟᱦᱟ ᱱᱚᱣᱟ ᱴᱷᱟᱶ ᱨᱮᱫᱚ ᱫᱟᱣ ᱠᱚ ᱧᱟᱢᱟ᱾ ᱟᱸᱡᱚᱢ ᱠᱮᱜᱼᱟ ᱯᱮ? ᱟᱸᱡᱚᱢ ᱠᱮᱜᱼᱟ ᱯᱮ? ᱟᱪᱪᱷᱟ, ᱠᱚᱸᱰᱮ᱾ ᱥᱟᱨ᱾ ᱢᱟᱥᱮ ᱱᱩᱠᱩᱣᱟᱜ ᱥᱟᱨᱴᱤᱯᱷᱤᱠᱮᱴ ᱯᱨᱚᱢᱟᱱ ᱠᱟᱜᱚᱡᱽ ᱟᱹᱜᱩᱭ ᱛᱟᱠᱚ ᱢᱮ᱾ ᱪᱟᱞᱟᱜ ᱠᱟᱹᱱᱟᱹᱧ ᱥᱟᱨ᱾ ᱦᱮᱸ᱾ ᱟᱪᱪᱷᱟ, ᱠᱚᱸᱰᱮ, ᱫᱟᱫᱟ, ᱚᱱᱟ ᱨᱮᱠᱚᱨᱰ ᱠᱷᱟᱛᱟ ᱱᱚᱛᱮ ᱢᱮ᱾ ᱞᱚᱜᱚᱱ᱾ ᱦᱮᱸ, ᱥᱟᱨ᱾ ᱦᱮᱸ? ᱦᱮᱸ, ᱦᱮᱸ᱾ ᱟᱪᱪᱷᱟ, ᱱᱩᱠᱩ ᱠᱚᱫᱚ ᱱᱚᱣᱟ ᱥᱟᱨᱴᱤᱯᱷᱤᱠᱮᱴ ᱯᱨᱚᱢᱟᱱ ᱠᱟᱜᱚᱡᱽ ᱮᱢᱟ ᱠᱚᱛᱮ ᱵᱟᱦᱨᱮ ᱥᱮᱱ ᱨᱮ ᱛᱟᱺᱜᱤ ᱢᱮᱛᱟ ᱠᱚᱢ᱾ ᱦᱮᱸ᱾ ᱟᱪᱪᱷᱟ᱾ ᱪᱩᱲᱤᱭᱟᱹ, ᱪᱩᱲᱤᱭᱟᱹ ᱠᱚ, ᱪᱩᱲᱤᱭᱟᱹ᱾ ᱦᱮᱸ ᱜᱚᱢᱠᱮ, ᱤᱧ ᱜᱮ᱾ ᱦᱮᱸ, ᱞᱟᱹᱭ ᱢᱮ᱾ ᱜᱚᱢᱠᱮ, ᱡᱚᱦᱟᱨ ᱜᱮ᱾ ᱦᱮᱸ, ᱦᱮᱸ, ᱦᱮᱸ᱾ ᱦᱮᱸ, ᱧᱩᱛᱩᱢ ᱞᱟᱹᱭ ᱛᱟᱢ, ᱧᱩᱛᱩᱢ᱾ ᱜᱚᱢᱠᱮ, ᱤᱧᱟᱹᱜ ᱧᱩᱛᱩᱢ ᱫᱚ ᱪᱩᱨᱤᱭᱟᱹ᱾ ᱦᱮᱸ᱾ ᱟᱹᱛᱩ ᱟᱢᱠᱩᱠᱩᱡ ᱢᱤᱴᱷᱤᱰᱤ ᱞᱮᱫᱷᱨᱟ ᱠᱤᱥᱟᱹᱬᱤᱡ ᱜᱩᱛᱤ ᱠᱟᱹᱱᱟᱹᱧ᱾ ᱦᱮᱸ? ᱟᱢᱠᱩᱠᱩᱡ ᱢᱤᱴᱷᱤᱰᱤ ᱞᱮᱫᱷᱨᱟ ᱠᱤᱥᱟᱹᱬᱤᱡ ᱜᱩᱛᱤ ᱠᱟᱹᱱᱟᱹᱧ᱾ ᱦᱮᱸ᱾ ᱱᱤᱛ ᱨᱮᱦᱚᱸ ᱟᱹᱣᱨᱤᱧ ᱵᱟᱯᱞᱟᱜᱼᱟ ᱜᱚᱢᱠᱮ᱾ ᱚᱱᱟᱛᱮ ᱫᱤᱱ ᱜᱮ ᱵᱤᱱᱟᱹ ᱟᱴᱮᱫ ᱛᱮ ᱮᱠᱷᱮᱱ ᱯᱟᱨᱠᱚᱢ ᱨᱤᱧ ᱜᱤᱛᱤᱡ ᱠᱟᱱᱟ᱾ ᱟᱫᱚᱢ ᱥᱮᱠ ᱥᱮᱠᱮᱜᱼᱟ ᱵᱟ? ᱚᱯᱚᱫᱟᱛ ᱠᱟᱹᱦᱤ ᱠᱟᱨ᱾ ᱦᱮᱸ, ᱫᱚ ᱛᱤᱸᱜᱩᱱ ᱢᱮ᱾ ᱟᱹᱛᱩ, ᱯᱳᱥᱴ ᱚᱯᱷᱤᱥ, ᱛᱷᱟᱱᱟ ᱴᱷᱤᱠᱟᱹ ᱴᱷᱤᱠᱟᱹ ᱞᱟᱹᱭ ᱯᱮ᱾ ᱟᱪᱪᱷᱟ, ᱱᱩᱭ ᱠᱚ ᱦᱮᱸ᱾ ᱪᱚᱨᱯᱮ, ᱪᱚᱨᱯᱮ᱾ ᱤᱧ ᱜᱮ᱾ ᱮ, ᱡᱚᱦᱟᱨ ᱜᱚᱢᱠᱮ᱾ ᱦᱮᱸ, ᱧᱩᱛᱩᱢ ᱞᱟᱹᱭ ᱢᱮ᱾ ᱜᱚᱢᱠᱮ, ᱤᱧᱟᱹᱜ ᱧᱩᱛᱩᱢ ᱫᱚ ᱪᱚᱨᱯᱮ᱾ ᱪᱟᱨᱟᱡ ᱪᱚᱨᱚᱡ ᱪᱚᱨᱯᱮ ᱧᱩᱛᱩᱢ᱾ ᱥᱴᱚᱯ! ᱮ ᱜᱟᱹᱞᱩ! ᱦᱮᱸ᱾ ᱟᱹᱛᱩ ᱠᱷᱟᱭᱚ ᱴᱚᱞᱟ, ᱯᱷᱚᱞᱯᱷᱩᱞᱤᱭᱟᱹ ᱵᱟᱹᱢᱵᱟᱹᱞᱤᱭᱟᱹ ᱟᱨ ᱯᱷᱩᱪᱠᱟᱹ ᱠᱚᱵᱮᱞ ᱠᱟᱹᱢᱤᱱᱤᱡ ᱜᱩᱲᱤᱫᱟᱨ ᱠᱟᱹᱱᱟᱹᱧ᱾ ᱦᱮᱸ᱾ ᱜᱩᱲᱤᱫᱟᱨ᱾ ᱦᱮᱸ, ᱦᱮᱸ᱾ ᱚᱱᱟᱛᱮ ᱟᱹᱰᱤ ᱫᱷᱟᱣ ᱡᱤᱭᱚᱱ ᱠᱟᱴᱟᱣ ᱠᱟᱛᱮ ᱨᱮᱦᱚᱸ ᱱᱚᱣᱟ ᱠᱟᱹᱢᱤ ᱫᱚ ᱟᱹᱣᱨᱤᱧ ᱵᱟᱹᱜᱤ ᱜᱮᱭᱟ᱾ ᱵᱩᱰᱷᱤ ᱜᱟᱹᱭ ᱦᱚᱯᱚᱱ, ᱟᱢ ᱫᱚᱢ ᱢᱮᱱᱮᱜᱼᱟ ᱯᱟᱞᱮ ᱥᱩᱴ ᱵᱩᱴ ᱪᱚᱥᱢᱟ ᱦᱚᱨᱚᱜ ᱜᱚᱫ ᱞᱮᱠᱷᱟᱱ ᱜᱮ ᱪᱟᱹᱠᱨᱤ ᱧᱟᱢᱚᱜᱼᱟ ᱵᱟ? ᱚᱯᱚᱫᱟᱛ ᱠᱟᱹᱦᱤ ᱠᱟᱨ᱾ ᱢᱟ ᱫᱚ ᱛᱤᱸᱜᱩᱱ ᱢᱮ᱾ ᱟᱪᱪᱷᱟ, ᱱᱤᱭᱟᱹ ᱛᱟᱢ ᱯᱷᱚᱛᱚ᱾ ᱦᱮᱸ ᱜᱚᱢᱠᱮ᱾ ᱦᱮᱸ᱾ ᱡᱚᱦᱟᱨ ᱜᱮ ᱜᱚᱢᱠᱮ᱾ ᱦᱮᱸ, ᱦᱮᱸ, ᱦᱮᱸ᱾ ᱤᱧᱟᱹᱜ ᱧᱩᱛᱩᱢ ᱫᱚ ᱯᱷᱚᱛᱚ᱾ ᱯᱷᱚᱛᱚ᱾ ᱦᱮᱸ᱾ ᱦᱮᱸ᱾ ᱟᱨ ᱟᱹᱛᱩ ᱛᱟᱞᱮ ᱫᱚ ᱞᱮᱛᱚ᱾ ᱦᱮᱸ᱾ ᱟᱨ ᱯᱳᱥᱴ ᱛᱟᱞᱮ ᱫᱚ ᱯᱮᱛᱚ᱾ ᱦᱮᱸ᱾ ᱟᱨ ᱛᱷᱟᱱᱟ ᱛᱟᱞᱮ ᱫᱚ ᱪᱮᱛᱚ᱾ ᱦᱮᱸ, ᱦᱮᱸ, ᱦᱮᱸ? ᱪᱮᱛᱚ, ᱢᱟᱱᱮ ᱪᱚ ᱨᱮ ᱪᱮ ᱟᱨ ᱛᱚ, ᱪᱮᱛᱚ᱾ ᱟᱨ ᱡᱤᱞᱟ ᱛᱟᱞᱮ ᱫᱚ ᱡᱷᱚᱛᱚ ᱜᱚᱝᱠᱮ᱾ ᱡᱷᱚᱛᱚ? ᱜᱚᱝᱠᱮ᱾ ᱮᱠᱞᱟ ᱛᱮᱜᱮᱢ ᱦᱟᱛᱟᱣᱮᱜᱼᱟ ᱡᱷᱚᱛᱚ? ᱚᱯᱚᱫᱟᱛ ᱠᱟᱹᱦᱤᱠᱟᱨ᱾ ᱦᱮᱸ? ᱚᱱᱠᱟ ᱫᱚ ᱵᱟᱠᱚ ᱢᱮᱱᱟ ᱜᱚᱝᱠᱮ, ᱚᱱᱠᱟ ᱫᱚ ᱢᱚᱴᱮ ᱜᱮ ᱵᱟᱠᱚ ᱢᱮᱱᱟ᱾ ᱵᱩᱡᱷᱟᱹᱣ ᱠᱮᱫᱟ ᱵᱤᱱ ᱥᱮ? ᱪᱮᱫ ᱵᱤᱱ ᱢᱮᱱᱟ ᱜᱚᱝᱠᱮ? ᱩᱰᱤ ᱫᱷᱟᱣ ᱠᱩᱢᱵᱽᱲᱩ ᱠᱟᱛᱮ ᱨᱮᱦᱚᱸ ᱢᱚᱴᱮ ᱯᱩᱱ ᱫᱷᱟᱣ ᱜᱮᱞᱤᱧ ᱥᱟᱵ ᱦᱚᱪᱚ ᱞᱮᱱᱟ᱾ ᱞᱟᱹᱭ ᱛᱮ ᱵᱟᱵᱤᱱ ᱯᱟᱹᱛᱭᱟᱹᱜᱼᱟ ᱜᱚᱝᱠᱮ᱾ ᱵᱩᱡᱷᱟᱹᱣ ᱠᱮᱫᱟ ᱵᱤᱱ ᱥᱮ? ᱦᱮᱸ᱾ ᱦᱮᱸ᱾ ᱪᱮᱫ ᱵᱤᱱ ᱢᱮᱱᱟ, ᱢᱤᱫ ᱫᱤᱱ ᱠᱟᱭᱨᱟ ᱠᱩᱢᱵᱽᱲᱩᱧ ᱥᱮᱱ ᱞᱮᱱᱟ᱾ ᱦᱮᱸ᱾ ᱦᱮᱸ᱾ ᱮᱸᱜᱟᱛᱮ ᱠᱟᱭᱨᱟ ᱢᱟ ᱵᱟᱹᱧ ᱠᱩᱢᱵᱽᱲᱩ ᱫᱟᱲᱮᱭᱟᱜ ᱜᱮᱭᱟ᱾ ᱦᱮᱸ᱾ ᱛᱚᱵᱮ ᱟᱛᱳ ᱦᱚᱲ ᱢᱟᱠᱚ ᱜᱷᱮᱨᱟᱣ ᱥᱟᱵ ᱩᱛᱟᱹᱨ ᱠᱤᱫᱤᱧ᱾ ᱦᱮᱸ᱾ ᱞᱟᱹᱭ ᱟᱵᱮᱱ ᱠᱟᱱᱟᱞᱤᱧ ᱜᱚᱝᱠᱮ᱾ ᱦᱮᱸ᱾ ᱱᱚᱝᱠᱟ ᱚᱫᱷᱟᱣ ᱠᱚ ᱚᱫᱷᱟᱣ ᱠᱤᱫᱤᱧ ᱫᱚ᱾ ᱦᱮᱸ᱾ ᱠᱩᱲᱩᱢ ᱦᱚᱪᱚ ᱠᱟᱛᱮ ᱠᱚ ᱛᱷᱟᱹᱭᱟ ᱠᱤᱫᱤᱧᱟ᱾ ᱦᱮᱸ᱾ ᱤᱸᱜᱩᱫ ᱦᱚᱪᱚ ᱠᱟᱛᱮ ᱠᱚ ᱠᱩᱦᱟᱣ ᱠᱤᱫᱤᱧᱟ᱾ ᱦᱮᱸ᱾ ᱛᱟᱵᱮᱨ ᱦᱚᱪᱚ ᱠᱟᱛᱮ ᱠᱚ ᱞᱮᱵᱮᱫ ᱠᱤᱫᱤᱧᱟ᱾ ᱟᱪᱪᱷᱟ᱾ ᱛᱟᱨ ᱵᱟᱨᱚ ᱨᱚᱠᱚᱢ ᱛᱮᱠᱚ ᱱᱟᱡᱮᱦᱟᱞ ᱪᱟᱵᱟ ᱠᱤᱫᱤᱧᱟ ᱜᱚᱝᱠᱮ᱾ ᱦᱮᱸ᱾ ᱤᱱᱟᱹ ᱛᱟᱭᱚᱢ ᱜᱚᱝᱠᱮ, ᱦᱮᱸ᱾ ᱤᱱᱟᱹ ᱛᱟᱭᱚᱢ᱾ ᱦᱮᱸ, ᱞᱟᱹᱭ ᱢᱮ᱾ ᱚᱸᱰᱮ ᱠᱷᱚᱱ ᱜᱮ ᱞᱟᱹᱭ ᱢᱮ᱾ ᱚᱸᱰᱮ ᱠᱷᱚᱱ ᱜᱮ ᱞᱟᱹᱭ ᱢᱮ᱾ ᱚᱸᱰᱮ ᱠᱷᱚᱱ ᱞᱟᱹᱭ ᱢᱮ᱾ ᱟᱫᱚ ᱚᱸᱰᱮ ᱠᱷᱚᱱ ᱜᱮ ᱞᱟᱹᱭ ᱢᱮ᱾ ᱟᱫᱚ ᱵᱟᱹᱧ ᱞᱟᱹᱭᱮᱫ᱾ ᱛᱚᱵᱮ ᱜᱚᱝᱠᱮ, ᱫᱟᱞ ᱯᱷᱩᱞᱟᱹᱣ ᱥᱮᱛᱟ ᱞᱮᱠᱟ ᱥᱚᱲᱚᱠ ᱫᱷᱟᱨᱮ ᱨᱮᱠᱚ ᱞᱮᱵᱫᱟ ᱜᱤᱰᱤ ᱜᱚᱫ ᱠᱟᱫᱤᱧᱟ᱾ ᱯᱮ ᱯᱩᱱ ᱢᱟᱦᱟ ᱯᱚᱨᱮ ᱵᱮᱨᱮᱫ ᱠᱟᱛᱮ ᱴᱟᱢᱯᱟ ᱴᱩᱢᱯᱩ ᱚᱲᱟᱜ ᱛᱤᱧ ᱥᱮᱱ ᱮᱱᱟ᱾ ᱟᱨ ᱢᱤᱫ ᱫᱤᱱ ᱜᱚᱝᱠᱮ ᱞᱤᱧ ᱞᱟᱹᱭ ᱟᱵᱤᱱ ᱠᱟᱱᱟ, ᱟᱨ ᱢᱤᱫ ᱫᱤᱱ᱾ ᱦᱮᱸ᱾ ᱚᱸᱰᱮ ᱠᱷᱚᱱ ᱜᱮ ᱞᱟᱹᱭ ᱢᱮ᱾ ᱦᱮᱸ, ᱟᱨ ᱢᱤᱫ ᱫᱤᱱ ᱜᱚᱝᱠᱮ ᱦᱚᱸ, ᱤᱱᱟᱹ ᱦᱤᱞᱳᱜ ᱫᱚ ᱮᱸᱜᱟᱛᱮ ᱦᱩᱲᱩ ᱠᱩᱢᱵᱽᱲᱩᱧ ᱥᱮᱱ ᱞᱮᱱᱟ᱾ ᱦᱮᱸ᱾ ᱮᱸᱜᱟᱛᱮ ᱚᱸᱰᱮ ᱦᱚᱸ ᱚᱱᱠᱟ ᱜᱤᱧ ᱯᱟᱲᱟᱣ ᱮᱱᱟ᱾ ᱞᱟᱹᱭ ᱟᱵᱤᱱ ᱠᱟᱱᱟᱞᱤᱧ ᱜᱚᱝᱠᱮ᱾ ᱦᱮᱸ᱾ ᱫᱟᱞ ᱫᱟᱞ ᱛᱮ ᱱᱚᱣᱟ ᱵᱟᱱᱟᱨ ᱢᱮᱫ ᱠᱚ ᱚᱰᱚᱠ ᱠᱟᱜ ᱛᱤᱧᱟ᱾ ᱟᱨ ᱱᱚᱣᱟ ᱠᱟᱴᱟ ᱦᱚᱸᱠᱚ ᱫᱟᱞ ᱨᱟᱹᱯᱩᱫ ᱠᱟᱜ ᱛᱤᱧᱟ᱾ ᱛᱚᱵᱮ ᱱᱮᱛᱟᱨ ᱫᱚ ᱜᱟᱹᱲᱤ ᱢᱮᱫ ᱤᱧ ᱵᱟᱵᱟᱭ ᱞᱟᱜᱟ᱾ ᱟᱨ ᱠᱟᱴᱟ ᱦᱚᱸ ᱦᱚᱥᱯᱤᱴᱟᱞ ᱨᱤᱧ ᱴᱨᱤᱴᱢᱮᱱᱴ ᱮᱱᱛᱮ ᱱᱤᱛᱚᱜ ᱫᱚ ᱰᱮᱱᱥ ᱠᱚᱦᱚᱧ ᱫᱟᱲᱮᱭᱟᱜ ᱠᱟᱱᱟ ᱢᱤᱛᱷᱩᱱ ᱞᱮᱠᱟ᱾ ᱵᱟᱯ᱾ ᱟᱪᱪᱷᱟ, ᱟᱪᱪᱷᱟ, ᱱᱚᱣᱟ ᱠᱷᱚᱱᱟᱜ ᱟᱨᱦᱚᱸ ᱪᱮᱫ ᱚᱱᱠᱟᱱᱟᱜ ᱵᱷᱟᱹᱜᱤ ᱧᱚᱜᱟᱜ ᱠᱚ ᱢᱮᱱᱟᱜ ᱛᱟᱢᱟ? ᱦᱚᱸ, ᱢᱮᱱᱟᱜᱼᱟ, ᱢᱮᱱᱟᱜᱼᱟ᱾ ᱦᱮᱸ? ᱦᱮᱸ, ᱢᱮᱱᱟᱜᱼᱟ᱾ ᱦᱮᱸ᱾ ᱜᱚᱢᱠᱮ, ᱦᱮᱸ? ᱚᱞᱚᱜ ᱯᱟᱲᱦᱟᱣ ᱨᱮᱫᱚ ᱦᱮᱸ᱾ ᱯᱩᱱ ᱠᱞᱟᱥ ᱜᱮ ᱢᱚᱬᱮ ᱫᱷᱟᱣ ᱯᱷᱮᱞ ᱠᱟᱛᱮ ᱨᱮᱦᱚᱸ ᱵᱟᱹᱧ ᱯᱟᱥ ᱫᱟᱲᱮᱭᱟᱜ ᱜᱮᱭᱟ᱾ ᱟᱪᱪᱷᱟ᱾ ᱦᱮᱸ᱾ ᱛᱚᱵᱮ ᱜᱚᱢᱠᱮ᱾ ᱦᱮᱸ᱾ ᱦᱮᱸ, ᱚᱸᱰᱮ ᱠᱷᱚᱱ ᱜᱮ, ᱚᱸᱰᱮ ᱠᱷᱚᱱ ᱜᱮ᱾ ᱵᱟᱝ, ᱱᱚᱣᱟ ᱱᱚᱰᱮ ᱫᱚ ᱵᱟᱝ ᱜᱟᱱᱚᱜᱼᱟ, ᱚᱸᱰᱮ ᱜᱮ ᱪᱟᱞᱟᱣ ᱦᱩᱭᱩᱜᱼᱟ᱾ ᱩᱱᱤ ᱫᱟᱫᱟᱞ ᱠᱟᱱᱟᱭ, ᱩᱱᱤ ᱠᱷᱟᱹᱞᱤ ᱢᱟᱱᱟᱭᱮ ᱵᱤᱱ ᱢᱤᱫ ᱫᱷᱟᱣ᱾ ᱦᱮᱸ, ᱦᱮᱸ, ᱢᱟ, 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 ᱞᱟᱹᱭ ᱢᱮ, ᱞᱟᱹᱭ ᱢᱮ᱾ ᱦᱮᱸ, ᱞᱟᱹᱭ ᱢᱮ᱾ ᱞᱟᱹᱭ ᱢᱮ, ᱞᱟᱹᱭ ᱢᱮ, ᱞᱟᱹᱭ ᱢᱮ, ᱞᱟᱹᱭ ᱢᱮ᱾ ᱦᱮᱸ᱾ ᱦᱮᱸ᱾ ᱦᱮᱸ? ᱦᱮᱸ? ᱪᱮᱫ ᱴᱷᱮᱠ, ᱪᱮᱫ ᱴᱷᱮᱠ, ᱪᱮᱫ ᱴᱷᱮᱠ? ᱦᱮᱸ? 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 ᱪᱮᱫ ᱴᱷᱮᱠ? ᱞᱟᱹᱭ ᱢᱮ᱾ ᱦᱮᱸ? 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 ᱪᱮᱫ ᱴᱷᱮᱠ? ᱨᱮᱯ ᱠᱮᱥ! ᱦᱚᱸ, ᱦᱚᱸ, ᱦᱚᱸ᱾ ᱟᱹᱰᱤ ᱱᱟᱯᱟᱭ ᱠᱟᱹᱢᱤ, ᱱᱟᱯᱟᱭ ᱠᱟᱹᱢᱤ᱾ ᱦᱚᱸ, ᱦᱚᱸ᱾ ᱱᱩᱭ ᱢᱟ ᱮᱸᱜᱟᱛᱮ ᱮᱠ ᱱᱚᱢᱵᱚᱨ ᱠᱟᱨᱞᱟ ᱫᱚᱭᱟ᱾ ᱦᱮᱸ᱾ ᱜᱚᱢᱠᱮ, ᱨᱮᱯ ᱠᱮᱥ ᱨᱮᱫᱚ ᱢᱚᱴᱮ 6 ᱥᱮᱨᱢᱟ ᱡᱮᱞᱤᱧ ᱠᱷᱟᱴᱟᱣ ᱞᱮᱱᱟ᱾ ᱟᱨ ᱢᱚᱴᱮ 8000 ᱴᱟᱠᱟ ᱡᱩᱨᱢᱟᱱᱟ ᱞᱤᱧ ᱮᱢ ᱞᱮᱜᱼᱟ ᱜᱚᱢᱠᱮ᱾ ᱟᱨ ᱪᱮᱫ ᱵᱟᱹᱞᱤᱧ ᱮᱢ ᱞᱮᱜᱼᱟ᱾ ᱚᱯᱚᱫᱟᱨᱛᱷ ᱠᱟᱹᱦᱤ ᱠᱟ! ᱦᱟᱛᱮ ᱛᱤᱸᱜᱩᱱ ᱢᱮ᱾ ᱦᱟᱛᱮ ᱨᱮ ᱛᱤᱸᱜᱩᱱ ᱢᱮ᱾ ᱦᱮᱸ? ᱱᱚᱛᱮ ᱨᱮ ᱛᱤᱸᱜᱩᱱ ᱢᱮ᱾ ᱟᱫᱚ ᱦᱟᱸᱰᱮ ᱫᱚ ᱵᱟᱭ ᱜᱟᱱᱚᱜ ᱛᱮ? ᱱᱚᱛᱮ ᱨᱮ ᱛᱤᱸᱜᱩᱱᱤᱧ ᱢᱮᱛᱟᱢ ᱠᱟᱱᱟ᱾ ᱟᱪᱪᱷᱟ᱾ ᱦᱚᱸ, ᱱᱤᱛᱚᱜ ᱞᱚᱯᱛᱚ? ᱤᱧᱟᱹᱜ ᱧᱩᱛᱩᱢ ᱜᱚᱢᱠᱮ? ᱦᱮᱸ᱾ ᱡᱚᱦᱟᱨ ᱜᱮ ᱜᱚᱢᱠᱮ᱾ ᱦᱮᱸ, ᱦᱮᱸ, ᱦᱮᱸ᱾ ᱟᱪᱪᱷᱟ, ᱧᱩᱛᱩᱢ ᱞᱟᱹᱭ ᱛᱮ, ᱧᱩᱛᱩᱢ, ᱧᱩᱛᱩᱢ᱾ ᱤᱧᱟᱹᱜ ᱧᱩᱛᱩᱢ ᱫᱚ ᱜᱚᱢᱠᱮ ᱞᱚᱛᱚ᱾ ᱤᱧ ᱵᱟᱵᱟᱜ ᱧᱩᱛᱩᱢ ᱫᱚ ᱢᱟᱱᱛᱟᱱ ᱪᱩᱴᱤᱭᱟᱹ ᱴᱩᱰᱩ᱾ ᱦᱮᱸ, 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 ᱪᱤᱞᱤ ᱴᱩᱰᱩ? ᱪᱩᱴᱤᱭᱟ ᱴᱩᱰᱩ, ᱪᱩᱴᱤᱭᱟ ᱴᱩᱰᱩ᱾ Shut up! ᱤᱧ ᱵᱟᱵᱟᱜ ᱧᱩᱛᱩᱢ ᱫᱚ ᱢᱟᱱᱛᱟᱱ ᱪᱩᱴᱤᱭᱟᱹ ᱴᱩᱰᱩ᱾ ᱦᱮᱸ, ᱪᱤᱞᱤ ᱛᱟᱢ? ᱦᱮᱸ, ᱦᱮᱸ? ᱢᱟᱱᱛᱟᱱ ᱪᱩᱴᱤᱭᱟᱹ ᱴᱩᱰᱩ᱾ ᱚ, ᱱᱟᱯᱟᱭ ᱧᱩᱛᱩᱢ, ᱱᱟᱯᱟᱭ ᱧᱩᱛᱩᱢ᱾ ᱦᱚᱸ᱾ ᱟᱪᱪᱷᱟ, ᱟᱢᱮᱢ ᱥᱮᱸᱠ ᱥᱮᱸᱠ ᱫᱟᱲᱮᱭᱟᱜᱼᱟ ᱛᱚ? ᱮ ᱱᱟ, ᱜᱚᱝᱠᱮ, ᱦᱮᱸ? 6 ᱠᱷᱚᱱ ᱡᱚᱠᱷᱚᱱ 7 ᱵᱚᱪᱷᱚᱨ ᱵᱚᱭᱮᱥ ᱦᱩᱭᱮᱱ ᱛᱤᱧᱟ ᱥᱮ ᱵᱟᱝ, ᱤᱧ ᱠᱷᱚᱱ ᱜᱮ ᱜᱚᱝᱠᱮ ᱥᱮᱸᱠ ᱥᱮᱸᱠ ᱢᱟᱧ ᱮᱦᱚᱵ ᱟᱠᱟᱫ᱾ ᱟᱪᱪᱷᱟ, ᱟᱢᱟᱜ ᱚᱱᱠᱟᱱᱟᱜ ᱪᱮᱫ ᱠᱚ ᱱᱟᱯᱟᱭ ᱧᱚᱜᱟᱜ ᱢᱮᱱᱟᱜ ᱛᱟᱢᱟ? ᱢᱮᱱᱟᱜ ᱛᱤᱧᱟ ᱜᱚᱝᱠᱮ, ᱢᱮᱱᱟᱜ ᱛᱤᱧᱟ᱾ ᱤᱥᱠᱩᱞ ᱨᱮᱫᱚ ᱜᱚᱝᱠᱮ ᱚ ᱟ ᱦᱚᱥᱥᱚᱭ ᱛᱤᱧ ᱯᱟᱲᱦᱟᱣ ᱞᱮᱱᱟ᱾ ᱦᱮᱸ᱾ ᱤᱱᱟᱹ ᱠᱷᱟᱱ ᱜᱮ ᱵᱚᱭᱮᱥ ᱢᱟ ᱦᱩᱭᱮᱱ ᱛᱤᱧᱟ᱾ ᱦᱮᱸ? ᱱᱤᱛ ᱫᱷᱟᱹᱵᱤᱡ ᱫᱚ ᱜᱚᱝᱠᱮ ᱢᱚᱴᱮ ᱛᱩᱨᱩᱭ ᱴᱷᱮᱱᱤᱧ ᱡᱟᱶᱟᱭ ᱞᱮᱱᱟ᱾ ᱦᱮᱸ? ᱢᱚᱴᱮ? ᱦᱮᱸ᱾ ᱟᱪᱪᱷᱟ, ᱟᱪᱪᱷᱟ, ᱱᱚᱣᱟ ᱠᱷᱚᱱᱟᱜ ᱟᱨᱦᱚᱸ ᱪᱮᱫ ᱚᱱᱠᱟᱱᱟᱜ ᱵᱷᱟᱹᱜᱤ ᱧᱚᱜᱟᱜ ᱠᱚ ᱢᱮᱱᱟᱜ ᱛᱟᱢᱟ? ᱢᱮᱱᱟᱜ ᱛᱤᱧᱟ ᱜᱚᱝᱠᱮ, ᱦᱮᱸ᱾ ᱢᱮᱱᱟᱜ ᱛᱤᱧᱟ᱾ ᱦᱮᱸ? ᱠᱩᱢᱵᱽᱲᱩ ᱦᱚᱸᱧ ᱵᱟᱰᱟᱭ ᱜᱮᱭᱟ᱾ ᱦᱮᱸ? ᱦᱚᱸ᱾ ᱠᱩᱢᱵᱽᱲᱩ ᱠᱷᱟᱹᱛᱤᱨ ᱛᱮ ᱥᱮ ᱵᱟᱝ, ᱦᱮᱸ, ᱵᱟᱨ ᱫᱷᱟᱣ ᱠᱚ ᱡᱮᱦᱮᱞ ᱞᱤᱫᱤᱧᱟ᱾ ᱦᱮᱸ, ᱦᱮᱸ᱾ ᱟᱨ ᱚᱱᱟ ᱯᱚᱴᱚᱰᱤᱦᱤ ᱡᱟᱛᱨᱟ ᱨᱮ ᱥᱮ, ᱦᱮᱸ? ᱯᱚᱠᱮᱴᱤᱧ ᱢᱟᱨᱮᱫ ᱛᱟᱦᱮᱸᱫ᱾ ᱟᱪᱪᱷᱟ, ᱟᱪᱪᱷᱟ, ᱟᱪᱪᱷᱟ᱾ ᱦᱮᱸ᱾ ᱚᱠᱟ ᱞᱮᱠᱟ ᱪᱚ ᱱᱟ ᱵᱟᱪᱷᱟᱧ ᱥᱟᱵ ᱧᱟᱢ ᱦᱚᱪᱚᱭᱮᱱᱟ᱾ ᱦᱮᱸ᱾ ᱡᱟᱦᱟᱸ ᱜᱮ ᱡᱟᱛᱨᱟ ᱯᱟᱨᱴᱤ ᱨᱮᱱ ᱠᱚᱢᱤᱴᱤ ᱠᱚᱲᱟ ᱠᱚ ᱛᱟᱦᱮᱸ ᱠᱟᱱᱟ ᱥᱮ ᱵᱟᱝ, ᱦᱮᱸ, ᱴᱟᱺᱰᱤ ᱥᱮᱫ ᱠᱚ ᱤᱫᱤ ᱠᱤᱫᱤᱧᱟ᱾ ᱦᱮᱸ᱾ ᱨᱟᱺᱰᱤ ᱠᱚ ᱢᱟ ᱴᱟᱺᱰᱤ ᱨᱮ, ᱪᱷᱟᱹᱰᱣᱤ ᱠᱚ ᱢᱟ ᱪᱟᱹᱲᱤ ᱨᱮ, ᱦᱮᱸ, ᱰᱟᱺᱜᱩᱣᱟᱹ ᱠᱚ ᱢᱟ ᱫᱟᱨᱮ ᱩᱢᱩᱞ ᱨᱮ᱾ ᱦᱮᱸ᱾ ᱱᱚᱝᱠᱟ ᱠᱚ ᱫᱟᱞ ᱠᱤᱫᱤᱧ ᱫᱚ, ᱦᱮᱸ? ᱟᱞᱚᱢ ᱞᱟᱹᱭᱟ᱾ ᱦᱮᱸ? ᱦᱟᱵ ᱤᱠᱲᱩᱢ ᱟᱛᱮ ᱠᱚ ᱩᱦᱟᱹᱣ ᱠᱤᱫᱤᱧᱟ᱾ ᱦᱮᱸ᱾ ᱚᱸᱵᱟ ᱤᱠᱲᱩᱢ ᱟᱛᱮ ᱠᱚ ᱥᱚᱴ ᱠᱤᱫᱤᱧ ᱫᱚ ᱱᱟ᱾ ᱦᱮᱸ᱾ ᱜᱚᱱᱴᱷᱮ ᱠᱚ ᱫᱮᱭᱟ ᱠᱚ ᱢᱟ ᱛᱤᱠᱤ ᱥᱟᱹᱨᱩ ᱞᱮᱠᱟ ᱯᱩᱸᱰ ᱜᱮᱠᱚ ᱧᱮᱞ ᱦᱚᱪᱚ ᱠᱟᱜ ᱛᱤᱧᱟ᱾ ᱪᱷᱤ᱾ ᱫᱟᱞ ᱫᱟᱞ ᱛᱮ ᱵᱟᱠᱚ ᱜᱚᱡ ᱞᱮᱫ ᱢᱮᱭᱟ ᱛᱚ? Shut up! ᱦᱮᱸ, ᱞᱟᱹᱭ ᱢᱮ᱾ ᱴᱷᱤᱠ ᱟᱢ ᱞᱮᱠᱟᱱᱤᱡ ᱟᱹᱜᱩ ᱠᱟᱛᱮ ᱥᱮ ᱵᱟᱝ, ᱠᱮᱞᱟᱵ ᱚᱲᱟᱜ ᱨᱮᱠᱚ ᱥᱟᱢᱵᱟᱣ ᱠᱟᱫᱤᱧᱟ᱾ ᱦᱮᱸ? ᱴᱷᱤᱠ ᱟᱢ ᱞᱮᱠᱟᱱᱤᱡ ᱢᱤᱫᱴᱮᱱ ᱦᱟᱲᱟᱢ ᱦᱚᱲ ᱥᱮ? ᱟᱹᱵᱤᱱ ᱞᱮᱠᱟ ᱪᱟᱰᱨᱟ ᱜᱮ ᱛᱟᱦᱮᱸ ᱠᱟᱱᱟᱭ, ᱦᱮᱸ, ᱦᱮᱸ᱾ ᱤᱧ ᱞᱮᱠᱟᱱ? ᱚᱱᱠᱟ ᱜᱮ ᱪᱟᱰᱨᱟ ᱜᱮ ᱛᱟᱦᱮᱸ ᱠᱟᱱᱟ᱾ ᱦᱚᱸ, ᱟᱫᱚ? ᱴᱷᱤᱠ ᱟᱢ ᱞᱮᱠᱟᱱᱤᱡ ᱦᱟᱲᱟᱢ ᱦᱚᱲ ᱥᱮ? ᱦᱚᱸ᱾ ᱦᱚᱨᱦᱚ ᱠᱚ ᱵᱷᱮᱡᱟ ᱠᱟᱫᱮᱭᱟ᱾ ᱦᱚᱸ᱾ ᱪᱮᱫ ᱱᱟ ᱢᱟᱪᱷᱟᱢ ᱞᱟᱹᱭᱟ? ᱢᱤᱫ ᱧᱤᱫᱟᱹ ᱩᱞᱤ ᱫᱟᱜ ᱩᱫ ᱩᱫ ᱛᱮᱢᱟ ᱵᱤ ᱪᱟᱵᱟᱭᱮᱱ᱾ ᱦᱮᱸ? ᱫᱚᱥᱟᱨ ᱦᱤᱞᱳᱜ ᱠᱷᱟᱱ ᱜᱮ ᱥᱮ ᱵᱟᱝ, ᱯᱷᱚᱛᱚ ᱜᱮ ᱴᱟᱺᱰᱤ ᱠᱮᱜᱼᱟ᱾ ᱦᱮᱸ? ᱦᱮᱸ? ᱤᱧᱤᱧ ᱴᱟᱺᱰᱤ ᱠᱮᱫᱟ? ᱟᱪᱪᱷᱟ, ᱟᱪᱪᱷᱟ᱾ ᱦᱮᱸ, ᱦᱮᱸ᱾ ᱛᱟᱦᱮᱸ ᱱᱟᱯᱚᱲ ᱦᱚᱪᱚᱣᱟᱱ ᱠᱚ, ᱛᱟᱦᱮᱸ ᱱᱟᱯᱚᱲ ᱦᱚᱪᱚᱣᱟᱱ ᱠᱚ ᱩᱱᱠᱩ ᱠᱚᱫᱚ, ᱦᱮᱸ? ᱦᱮᱸ᱾ ᱢᱚᱱᱮ ᱠᱟᱜ ᱢᱮ ᱪᱟᱹᱠᱨᱤ ᱫᱚᱢ ᱧᱟᱢ ᱠᱮᱜᱼᱟ ᱢᱮᱱᱛᱮ᱾ ᱦᱮᱸ᱾ ᱟᱪᱪᱷᱟ, ᱠᱚᱸᱰᱟ᱾ ᱦᱮᱸ? ᱦᱮᱸ᱾ ᱱᱩᱠᱤᱱ ᱫᱚ ᱱᱚᱣᱟ ᱥᱟᱨᱴᱤᱯᱷᱤᱠᱮᱴ ᱯᱨᱚᱢᱟᱱ ᱠᱟᱜᱚᱡᱽ ᱮᱢᱟ ᱠᱤᱱ ᱛᱮ ᱵᱟᱦᱨᱮ ᱥᱮᱱ ᱨᱮ ᱛᱟᱺᱜᱤ ᱢᱮᱛᱟ ᱠᱤᱱ ᱢᱮ᱾ ᱦᱳᱭ᱾ ᱦᱮᱸ᱾ ᱟᱪᱪᱷᱟ, ᱭᱟ ᱵᱤᱱ ᱪᱟᱞᱟᱜ ᱠᱟᱱᱟ ᱥᱮ? ᱦᱮᱸ? ᱤᱫᱤ ᱦᱚᱫ ᱠᱤᱱ ᱢᱮ ᱞᱚᱜᱚᱱ᱾ ᱦᱮᱸ᱾ ᱦᱮᱸ? ᱯᱩᱭᱥᱟᱹ ᱮᱢᱚᱜ ᱠᱤᱱ ᱞᱮᱫᱼᱟ ᱯᱩᱭᱥᱟᱹ᱾ Shut up! ᱮᱛᱮᱭᱟ ᱟᱹᱵᱤᱱ ᱫᱚ ᱚᱠᱟ ᱞᱮᱠᱟ ᱵᱤᱱ ᱵᱩᱡᱷᱟᱹᱣ ᱟᱠᱟᱫᱼᱟ, ᱦᱮᱸ? ᱦᱳᱭ᱾ ᱮᱛᱮᱭᱟ ᱪᱟᱹᱠᱨᱤ ᱢᱟ ᱢᱚᱴᱮ ᱵᱟᱨᱭᱟ ᱜᱮ ᱛᱟᱦᱮᱸ ᱠᱟᱱᱟ᱾ ᱛᱚᱵᱮ? ᱵᱟᱨ ᱦᱚᱲ ᱤᱱᱴᱟᱨᱵᱷᱤᱭᱩ ᱨᱮᱠᱤᱱ ᱯᱟᱥ ᱠᱮᱜᱼᱟ᱾ ᱠᱮᱜᱼᱟ᱾ ᱟᱫᱚ ᱪᱮᱫ ᱪᱟᱹᱠᱨᱤᱭᱟ? ᱛᱚ? ᱜᱚᱢᱠᱮ, ᱦᱮᱸ? ᱩᱰᱩᱠ ᱞᱮᱱᱠᱷᱟᱱ ᱞᱤᱧ ᱦᱮᱡ ᱞᱮᱱ᱾ ᱮᱛᱮᱭᱟ ᱪᱟᱹᱠᱨᱤ ᱫᱚ ᱪᱮᱫ ᱵᱟᱲᱜᱮ ᱨᱮ ᱟᱲᱟᱜ ᱥᱟᱠᱟᱢ ᱯᱮ ᱧᱟᱢ ᱟᱠᱟᱫᱼᱟ ᱥᱮ ᱪᱮᱫ? ᱦᱳᱭ᱾ ᱡᱟᱦᱟᱸ ᱜᱮᱯᱮ ᱦᱤᱡᱩᱜᱼᱟ, ᱩᱱᱠᱩ ᱜᱮ ᱠᱷᱟᱹᱞᱤ ᱥᱤᱫ ᱠᱟᱛᱮᱧ ᱮᱢ ᱪᱟᱞ ᱜᱚᱫ ᱟᱯᱮᱭᱟ ᱵᱟ? ᱚᱯᱚᱫᱟᱨᱛᱷ ᱠᱟᱹᱦᱤ ᱠᱟᱨ᱾ ᱭᱟ, ᱪᱟᱞᱟᱜ ᱠᱟᱱᱟ ᱵᱤᱱ ᱥᱮ ᱥᱮᱠ ᱥᱮᱠ ᱵᱤᱱᱟᱹᱧ? ᱥᱟᱨ, ᱜᱮᱴ ᱟᱣᱩᱴ! ᱥᱮᱠ, ᱥᱴᱚᱯ, ᱥᱴᱚᱯ! ᱦᱮᱸ? ᱟᱞᱟᱝ ᱫᱚ ᱱᱚᱰᱮ ᱜᱮᱞᱟᱝ ᱛᱟᱦᱮᱱᱚᱜᱼᱟ᱾ ᱦᱮᱸ᱾ ᱛᱚᱵᱮ ᱜᱚᱢᱠᱮ, ᱛᱟᱦᱚᱞᱮ ᱟᱹᱞᱤᱧ ᱫᱚ ᱪᱟᱹᱠᱨᱤ ᱞᱤᱧ ᱧᱟᱢ ᱩᱛᱟᱹᱨ ᱠᱮᱫᱟ? ᱦᱚᱸ᱾ ᱦᱚᱸ᱾ ᱧᱟᱢ ᱩᱛᱟᱹᱨ ᱟᱠᱟᱫ ᱵᱤᱱ᱾ ᱦᱮᱸ᱾ ᱦᱚᱸ᱾ ᱟᱪᱪᱷᱟ, ᱤᱱᱴᱟᱨᱵᱷᱤᱭᱩ ᱨᱮᱠᱤᱱ ᱯᱟᱥ ᱟᱠᱟᱫ ᱢᱟᱱᱛᱟᱱ ᱯᱷᱚᱛᱚ ᱟᱨ ᱢᱟᱹᱱᱤ ᱞᱚᱛᱚ ᱪᱷᱟᱲᱟ ᱦᱮᱸ? ᱮᱴᱟᱜ ᱠᱚᱫᱚ ᱨᱩᱣᱟᱹᱲ ᱡᱚᱝ ᱯᱮ᱾ ᱟᱪᱪᱷᱟ, ᱱᱚᱣᱟ ᱫᱚ ᱦᱩᱭᱩᱜ ᱠᱟᱱᱟ ᱠᱳᱢᱯᱟᱱᱤ ᱪᱟᱹᱠᱨᱤ᱾ ᱦᱳᱭ᱾ ᱢᱟᱱᱮ ᱥᱮᱠ ᱥᱮᱠ ᱠᱳᱢᱯᱟᱱᱤ᱾ ᱯᱟᱱᱤ᱾ ᱱᱚᱰᱮ ᱫᱚ ᱵᱟᱹᱵᱩ ᱢᱟᱹᱭᱱᱟᱹ ᱴᱟᱹᱭᱱᱟᱹ ᱠᱚᱫᱚ ᱵᱟᱹᱱᱩᱜ ᱟᱱᱟ᱾ ᱦᱮᱸ? ᱚᱦᱚᱸ᱾ ᱢᱟᱹᱭᱱᱟᱹ ᱴᱟᱹᱭᱱᱟᱹ ᱵᱟᱹᱱᱩᱜ ᱟᱱᱟ? ᱚᱦᱚᱸ, ᱚᱦᱚᱸ᱾ ᱢᱟᱱᱮ ᱯᱟᱨᱥᱮᱱᱴᱮᱡᱽ ᱥᱤᱥᱴᱮᱢ᱾ ᱚ᱾ ᱢᱟᱱᱮ ᱵᱷᱟᱜᱽ, ᱵᱷᱟᱜᱽ᱾ ᱵᱷᱟᱜᱽ᱾